ᱢᱟᱲᱟᱝ ᱛᱮ ᱟᱵᱚ ᱡᱟᱦᱟᱸᱭ ᱵᱚᱱ ᱥᱟᱢᱟᱝ ᱨᱮᱵᱚᱱ ᱫᱚᱲᱚᱢ ᱟᱠᱟᱫ ᱠᱚᱣᱟ, ᱯᱚᱱᱰᱤᱛ ᱨᱚᱜᱷᱩᱱᱟᱛᱷ ᱢᱩᱨᱢᱩ, ᱡᱚᱦᱟᱨ᱾ ᱟᱵᱚᱨᱮᱱ ᱥᱟᱶᱛᱟ ᱟᱹᱭᱩᱨᱤᱭᱟᱹ ᱨᱟᱢᱫᱟᱥ ᱴᱩᱰᱩ ᱨᱟᱹᱥᱠᱟᱹ ᱴᱷᱮᱱ ᱡᱚᱦᱟᱨ᱾ ᱟᱨ ᱟᱵᱚᱨᱮᱱ ᱠᱚᱵᱤ ᱜᱩᱨᱩ ᱜᱚᱢᱠᱮ ᱥᱟᱹᱫᱷᱩ ᱨᱟᱢᱪᱟᱸᱫᱽ ᱢᱩᱨᱢᱩ ᱦᱚᱸ ᱤᱧᱟᱹᱜ ᱡᱚᱦᱟᱨ᱾ ᱚᱱᱟ ᱥᱟᱶᱛᱮ ᱛᱮᱦᱮᱧ ᱱᱚᱣᱟ ᱥᱮᱱᱮᱞᱮᱫ ᱨᱮ ᱡᱟᱦᱟᱸᱭ ᱠᱚᱯᱮ ᱥᱮᱴᱮᱨ ᱟᱠᱟᱱᱟ, ᱡᱚᱲᱟᱣ ᱟᱠᱟᱱᱟ, ᱢᱟᱨᱟᱝ ᱠᱚᱫᱚ ᱢᱟᱨᱟᱝ ᱞᱮᱠᱟ, ᱦᱩᱰᱤᱧ ᱠᱚᱫᱚ ᱦᱩᱰᱤᱧ ᱞᱮᱠᱟ, ᱤᱧᱟᱹᱜ ᱢᱟᱹᱱ ᱢᱟᱱᱚᱛ ᱡᱚᱦᱟᱨ ᱪᱟᱞ ᱠᱟᱛᱮᱫ ᱤᱧᱟᱹᱜ ᱠᱟᱛᱷᱟᱧ ᱮᱦᱚᱵᱮᱫ ᱛᱤᱧᱟᱹ᱾ ᱱᱤᱛᱚᱜᱟᱜ ᱟᱠᱷᱲᱟ ᱫᱚ ᱦᱩᱭᱩᱜ ᱠᱟᱱ ᱛᱟᱵᱚᱱᱟ ᱚᱱᱚᱬᱦᱮ ᱯᱟᱲᱦᱟᱣ ᱨᱮᱱᱟᱜ ᱟᱠᱷᱲᱟ᱾ ᱟᱫᱚ ᱤᱧ ᱫᱚᱠᱚ ᱞᱟᱹᱭ ᱠᱟᱣᱫᱤᱧᱟ ᱡᱮ ᱠᱚᱢ ᱠᱟᱛᱷᱟ ᱛᱮ ᱨᱚᱲ ᱢᱮ᱾ ᱚᱱᱟ ᱞᱮᱠᱟᱛᱮ ᱤᱧ ᱫᱚ ᱞᱟᱹᱭ ᱞᱟᱹᱜᱤᱫ ᱛᱮᱦᱮᱧ ᱨᱮᱱ ᱡᱟᱦᱟᱸᱭ ᱢᱟᱹᱭ ᱵᱟᱹᱵᱩ ᱛᱟᱠᱚᱣᱟᱜ ᱠᱟᱛᱷᱟ ᱜᱤᱧ ᱞᱟᱹᱭ ᱞᱮᱜᱮ, ᱡᱮᱦᱮᱛᱩ ᱚᱱᱚᱬᱦᱮ ᱠᱚ ᱯᱟᱴ ᱟᱠᱟᱫᱟ, ᱩᱱᱠᱩ ᱟᱹᱰᱤ ᱱᱟᱯᱟᱭ ᱚᱱᱚᱬᱦᱮ ᱠᱚ ᱯᱟᱴ ᱟᱠᱟᱫᱟ ᱟᱨ ᱱᱚᱝᱠᱟ ᱜᱮᱠᱚ ᱞᱟᱹᱭ ᱤᱫᱤ ᱢᱟ, ᱚᱞ ᱤᱫᱤ ᱢᱟ᱾ ᱚᱞ ᱛᱚᱞ ᱞᱮᱠᱷᱟᱱ ᱟᱵᱚᱣᱟᱜ ᱥᱟᱶᱦᱮᱫ ᱥᱚᱢᱟᱡᱽ ᱡᱷᱚᱛᱚ ᱜᱮ ᱞᱟᱦᱟᱜᱼᱟ᱾ ᱟᱨ ᱛᱮᱦᱮᱧ ᱱᱩᱱ ᱢᱟᱨᱟᱝ ᱡᱟᱭᱜᱟ ᱨᱮ ᱢᱤᱫᱴᱟᱝ ᱦᱤᱡᱩᱜ ᱨᱮᱱᱟᱜ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱴᱠᱟᱨ ᱮᱫᱟ᱾ ᱱᱚᱣᱟ ᱠᱤᱥ ᱨᱮᱱᱟᱜ ᱠᱟᱛᱷᱟ ᱫᱚ ᱡᱮ ᱟᱵᱚᱨᱮᱱ ᱡᱟᱦᱟᱸᱭ ᱦᱚᱛᱮᱡ ᱛᱮ, ᱡᱟᱦᱟᱸᱭ ᱱᱚᱣᱟ ᱨᱮᱠᱤᱱ ᱟᱹᱭᱩᱨ ᱞᱮᱫ ᱵᱚᱱᱟ, ᱟᱵᱚᱨᱮᱱ ᱯᱷᱟᱣᱩᱱᱰᱟᱨ ᱞᱟᱹᱭ ᱦᱩᱭᱩᱜᱼᱟ, ᱟᱨ ᱵᱟᱝᱠᱷᱟᱱ ᱫᱚ ᱱᱚᱣᱟ ᱚᱱᱚᱞᱤᱭᱟᱹ ᱜᱟᱶᱛᱟ ᱡᱟᱦᱟᱸᱭ ᱠᱤᱱ ᱵᱮᱨᱮᱫ ᱟᱠᱟᱫᱟ, ᱡᱚᱫᱩᱢᱩᱱᱤ ᱵᱮᱥᱨᱟ ᱟᱨ ᱨᱩᱯᱪᱟᱸᱫᱽ ᱦᱟᱸᱥᱫᱟ, ᱚᱱᱟ ᱥᱟᱶᱛᱮ ᱜᱚᱲᱚ ᱜᱚᱯᱚᱲᱚ ᱨᱮᱠᱚ ᱛᱟᱦᱮᱸ ᱠᱟᱱᱟ, ᱟᱹᱰᱤ ᱢᱟᱹᱱᱟᱱ ᱦᱚᱲ ᱠᱚ ᱛᱟᱦᱮᱸ ᱠᱟᱱᱟ, ᱩᱱᱠᱩᱧ ᱡᱚᱦᱟᱨ ᱟᱠᱚ ᱠᱟᱱᱟ᱾ ᱡᱮᱢᱚᱱ ᱟᱵᱚ ᱢᱤᱫ ᱠᱟᱛᱷᱟ ᱛᱮ ᱡᱩᱫᱤᱧ ᱞᱟᱹᱭᱟ, ᱦᱚᱞᱟᱱᱚᱜ ᱡᱟᱦᱟᱸᱭ ᱱᱚᱰᱮ ᱟᱵᱚ ᱫᱟᱫᱟ ᱩᱫᱚᱭᱱᱟᱛᱷ ᱢᱟᱹᱡᱷᱤ ᱡᱟᱦᱟᱸ ᱠᱟᱛᱷᱟᱭ ᱨᱚᱲ ᱠᱮᱜᱼᱟ, ᱥᱟᱹᱨᱤᱜᱮ ᱩᱱᱤ ᱡᱟᱦᱟᱸ ᱱᱚᱣᱟ ᱚᱱᱚᱞᱤᱭᱟᱹ ᱜᱟᱶᱛᱟ ᱨᱮᱱᱟᱜ ᱮ ᱜᱚᱲᱚᱭ ᱮᱢ ᱟᱠᱟᱫᱼᱟ, ᱚᱱᱟ ᱫᱚ ᱟᱞᱮ ᱫᱚ ᱢᱮᱫ ᱛᱮᱞᱮ ᱧᱮᱞ ᱟᱠᱟᱫᱼᱟ᱾ ᱟᱨ ᱡᱟᱦᱟᱸ ᱡᱟᱦᱟᱸ ᱠᱟᱛᱷᱟᱭ ᱛᱷᱩᱛᱤ ᱠᱮᱜᱼᱟ, ᱡᱷᱚᱛᱚ ᱜᱮ ᱥᱟᱹᱨᱤ ᱠᱟᱛᱷᱟ ᱠᱟᱱᱟ᱾ ᱟᱨ ᱱᱚᱜᱼᱚᱭ ᱩᱱᱠᱩᱣᱟᱜ ᱜᱚᱲᱚ ᱥᱚᱯᱚᱦᱚᱫ ᱛᱟᱦᱮᱸ ᱠᱟᱱᱛᱮ ᱱᱤᱛᱚᱜ ᱟᱵᱚ ᱫᱷᱟᱹᱨᱛᱤ ᱡᱟᱠᱟᱛ ᱯᱩᱱ ᱠᱚᱬ ᱠᱷᱚᱱ ᱡᱚᱛᱚ ᱵᱚᱱ ᱥᱮᱴᱮᱨ ᱫᱟᱲᱮ ᱠᱟᱣᱫᱟ᱾ ᱚᱱᱟ ᱦᱚᱛᱮᱡ ᱛᱮ ᱤᱧ ᱩᱱᱠᱩ ᱵᱚᱸᱜᱟ ᱵᱩᱨᱩ ᱞᱮᱠᱟᱱ ᱠᱚᱫᱚ ᱤᱧ ᱡᱚᱦᱟᱨᱤᱧ ᱪᱟᱞ ᱟᱠᱚ ᱠᱟᱱᱟ᱾ ᱟᱫᱚ ᱛᱟᱦᱚᱞᱮ ᱡᱚᱠᱷᱚᱱ ᱵᱟᱹᱵᱩ, ᱡᱟᱦᱟᱸᱭ ᱥᱚᱵᱷᱟᱭ ᱪᱟᱞᱟᱣ ᱮᱫᱟ, ᱞᱟᱹᱭ ᱠᱟᱣᱫᱤᱧᱟᱭ ᱡᱮ ᱠᱚᱢ ᱠᱟᱛᱷᱟ ᱛᱮ ᱞᱚᱜᱚᱱ ᱪᱟᱵᱟ ᱞᱟᱹᱜᱤᱫ, ᱠᱚᱢ ᱠᱟᱛᱷᱟ ᱛᱮᱫᱚ ᱞᱟᱹᱭ ᱞᱮᱠᱷᱟᱱ ᱫᱚ ᱪᱟᱵᱟ ᱦᱚᱸ ᱪᱟᱵᱟᱜᱼᱟ, ᱵᱟᱝᱠᱷᱟᱱ ᱫᱚ ᱵᱟᱝ ᱪᱟᱵᱟᱜᱼᱟ, ᱡᱮᱞᱮᱧ ᱦᱚᱸ ᱡᱮᱞᱮᱧᱚᱜ ᱜᱮᱭᱟ᱾ ᱛᱮᱦᱮᱧ ᱱᱩᱠᱩ ᱢᱟᱹᱭ ᱵᱟᱹᱵᱩ ᱛᱟᱠᱚ ᱡᱟᱦᱟᱸ ᱚᱱᱚᱬᱦᱮ ᱠᱚ ᱯᱟᱲᱦᱟᱣ ᱠᱮᱜᱼᱟ, ᱚᱱᱟ ᱵᱟᱵᱚᱫ ᱛᱮ ᱵᱟᱨ ᱯᱮ ᱠᱟᱛᱷᱟᱧ ᱨᱚᱲ ᱞᱮᱜᱮ᱾ ᱚᱱᱚᱬᱦᱮ ᱫᱚ ᱱᱚᱝᱠᱟᱱ ᱡᱤᱱᱤᱥ ᱠᱟᱱᱟ, ᱚᱱᱚᱬᱦᱮ ᱜᱮ ᱢᱟᱹᱱᱢᱤ ᱥᱮᱨᱢᱟ ᱛᱮ ᱩᱰᱟᱹᱣ ᱦᱚᱪᱚᱭᱮᱭᱟᱭ, ᱚᱱᱚᱬᱦᱮ ᱜᱮ ᱢᱟᱹᱱᱢᱤ ᱫᱟᱜ ᱞᱟᱛᱟᱨ ᱨᱮ ᱜᱷᱟᱹᱲᱤᱡ, ᱚᱱᱚᱬᱦᱮ ᱪᱮᱫ ᱞᱮᱠᱟᱭ ᱢᱚᱱᱮᱭᱟ ᱚᱱᱠᱟ ᱜᱮ ᱵᱮᱱᱟᱣ ᱫᱟᱲᱮᱭᱟᱠᱚᱣᱟᱭ᱾ ᱚᱱᱚᱬᱦᱮ ᱫᱚ ᱱᱚᱝᱠᱟᱱ ᱢᱤᱫᱴᱟᱝ ᱡᱤᱱᱤᱥ ᱠᱟᱱᱟ, ᱚᱱᱚᱬᱦᱮ ᱫᱚ ᱟᱵᱚ ᱢᱟᱹᱱᱢᱤ ᱨᱩᱯ ᱵᱚᱱ ᱮᱢ ᱫᱟᱲᱮᱭᱟᱭᱟ, ᱚᱞ ᱛᱮᱦᱚᱸ ᱵᱚᱱ ᱫᱚᱦᱚ ᱫᱟᱲᱮᱭᱟᱭᱟ, ᱚᱲᱟᱜ ᱵᱷᱤᱛᱨᱤ ᱨᱮᱦᱚᱸ ᱵᱚᱱ ᱛᱚᱞ ᱫᱚᱦᱚ ᱫᱟᱲᱮᱭᱟᱭᱟ, ᱟᱨ ᱵᱟᱝᱠᱷᱟᱱ ᱫᱚ ᱩᱱᱤ ᱫᱚ ᱚᱜᱚᱢ ᱫᱚᱨᱭᱟ ᱨᱮᱦᱚᱸ ᱵᱚᱱ ᱪᱟᱯᱟᱫ ᱜᱤᱰᱤ ᱫᱟᱲᱮᱭᱟᱭᱟ᱾ ᱚᱱᱚᱬᱦᱮ ᱫᱚ ᱱᱚᱝᱠᱟ, ᱚᱱᱚᱬᱦᱮ ᱫᱚ ᱞᱟᱹᱵᱤᱫᱼᱟ, ᱚᱱᱚᱬᱦᱮ ᱫᱚ ᱠᱮᱴᱮᱡᱼᱟ, ᱚᱱᱚᱬᱦᱮ ᱫᱚ ᱵᱩᱜᱤᱭᱟ, ᱚᱱᱚᱬᱦᱮ ᱫᱚ ᱟᱹᱰᱤ ᱞᱟᱯᱷᱟᱝᱮ ᱠᱟᱢᱥᱟᱣ ᱦᱚᱪᱚ ᱵᱚᱱᱟ᱾ ᱱᱚᱜᱼᱚ ᱱᱚᱝᱠᱟᱱᱟᱜ ᱠᱟᱱᱟ ᱚᱱᱚᱬᱦᱮ ᱫᱚ᱾ ᱚᱱᱚᱬᱦᱮ ᱨᱮᱱᱟᱜ ᱫᱚ ᱢᱩᱪᱟᱹᱫ ᱫᱚ ᱵᱟᱹᱱᱩᱜ ᱟᱱᱟ᱾ ᱟᱫᱚ ᱪᱮᱫ ᱤᱧ ᱞᱟᱹᱭᱟ, ᱚᱱᱚᱬᱦᱮ ᱫᱚ ᱞᱟᱹᱭᱟᱠᱚ ᱡᱮ ᱚᱱᱚᱬᱦᱮ ᱫᱚ ᱱᱤᱛᱚᱜ ᱵᱚᱱ ᱚᱞᱮᱜᱼᱟ᱾ ᱵᱟᱝᱟ, ᱟᱵᱚᱣᱟᱜ ᱚᱞ ᱛᱚᱞ ᱫᱚ ᱟᱹᱰᱤ ᱥᱮᱫᱟᱭ ᱯᱟᱹᱦᱤᱞ ᱠᱷᱚᱱᱟᱜ ᱜᱮ ᱛᱟᱦᱮᱸ ᱠᱟᱱᱟ᱾ ᱚᱱᱚᱬᱦᱮ ᱛᱟᱦᱮᱸ ᱠᱟᱱ ᱛᱮᱜᱮ ᱟᱵᱚ ᱱᱤᱛᱚᱜ ᱦᱚᱸ ᱵᱟᱧᱪᱟᱣ ᱦᱮᱱᱟᱜ ᱵᱚᱱᱟ᱾ ᱚᱱᱚᱬᱦᱮ ᱫᱚ ᱱᱤᱛᱚᱜ ᱫᱚ ᱚᱱᱚᱬᱦᱮ ᱵᱚᱱ ᱞᱟᱹᱭᱫᱟ, ᱯᱟᱹᱦᱤᱞ ᱟᱵᱚ ᱥᱮᱫᱟᱭ ᱦᱟᱯᱲᱟᱢ ᱠᱚᱫᱚ ᱚᱱᱟ ᱚᱱᱚᱬᱦᱮ ᱫᱚᱠᱚ ᱥᱮᱨᱮᱧ ᱟᱠᱟᱨ ᱛᱮᱠᱚ ᱫᱚᱦᱚ ᱞᱮᱜᱼᱟ᱾ ᱚᱱᱟ ᱥᱮᱨᱮᱧ ᱠᱚᱜᱮ ᱥᱮ ᱡᱟᱦᱟᱸ ᱜᱟᱜ ᱜᱟᱵᱟᱱ ᱠᱚᱜᱮ, ᱚᱱᱟ ᱱᱤᱛᱚᱜ ᱟᱵᱚ ᱚᱞ ᱞᱮᱠᱟᱛᱮ ᱵᱚᱱ ᱥᱚᱫᱚᱨ ᱮᱫᱟ ᱟᱨ ᱡᱚᱛᱚ ᱡᱟᱭᱜᱟ ᱨᱮ ᱟᱵᱚ ᱱᱚᱣᱟ ᱵᱚᱱ ᱯᱟᱥᱱᱟᱣ ᱮᱫᱟ᱾ ᱛᱟᱦᱚᱞᱮ ᱚᱞ ᱞᱮᱠᱟᱛᱮ ᱡᱚᱠᱷᱚᱱ ᱛᱟᱦᱮᱸ ᱠᱟᱱᱟ, ᱛᱟᱦᱚᱞᱮ ᱚᱱᱟᱜᱮ ᱤᱧ ᱫᱚ ᱡᱚᱠᱷᱚᱱ ᱱᱩᱱ ᱜᱷᱟᱹᱲᱤᱡ ᱦᱩᱭᱱᱟ, ᱡᱚᱠᱷᱚᱱ ᱱᱩᱠᱩ ᱢᱟᱹᱭ ᱛᱟᱠᱚ ᱚᱱᱚᱬᱦᱮ, ᱚᱬᱦᱮ ᱞᱮᱠᱟ ᱛᱮᱜᱮ ᱠᱷᱟᱹᱞᱤ ᱠᱚ ᱞᱟᱹᱭ ᱠᱮᱜᱼᱟ, ᱵᱟᱠᱚ ᱨᱟᱦᱟ ᱟᱫᱟ, ᱤᱧ ᱦᱚᱸ ᱚᱱᱟᱜᱮ ᱟᱯᱮ ᱴᱷᱮᱱ ᱨᱟᱦᱟ ᱠᱟᱛᱮᱫ ᱤᱧ ᱞᱟᱹᱭ ᱟᱯᱮᱭᱟ᱾ ᱪᱮᱫ ᱞᱮᱠᱟᱛᱮ ᱚᱱᱚᱬᱦᱮ ᱫᱚ ᱯᱟᱹᱦᱤᱞ ᱥᱮᱫᱟᱭ ᱠᱷᱚᱱᱟᱜ ᱟᱵᱚᱨᱮᱱ ᱦᱟᱯᱲᱟᱢ ᱠᱚ ᱥᱮ ᱟᱵᱚᱨᱮᱱ ᱢᱟᱨᱟᱝ ᱢᱟᱨᱟᱝ ᱚᱱᱚᱞᱤᱭᱟᱹ ᱠᱚ ᱡᱟᱦᱟᱸᱭ ᱟᱵᱚ ᱞᱟᱹᱜᱤᱫ ᱠᱚ ᱩᱭᱦᱟᱹᱨ ᱵᱷᱟᱵᱽᱱᱟ ᱟᱠᱟᱫᱟ, ᱟᱨ ᱱᱚᱜᱼᱚ ᱱᱚᱝᱠᱟᱱ ᱢᱮᱞᱟᱝᱠᱤ ᱫᱷᱟᱹᱨᱛᱤ ᱨᱮᱱᱟᱜ ᱟᱵᱚᱣᱟᱜ ᱞᱟᱹᱭ ᱞᱮᱠᱷᱟᱱ ᱫᱚ ᱫᱷᱟᱹᱨᱛᱤ ᱨᱮᱱᱟᱜ ᱞᱮᱠᱟᱜᱤᱧ ᱞᱟᱹᱭᱟ᱾ ᱦᱮᱸ, ᱱᱤᱛᱚᱜ ᱫᱚ ᱥᱤᱧᱚᱛ ᱫᱤᱥᱚᱢ ᱠᱷᱚᱱ ᱦᱚᱸ ᱟᱵᱚ ᱫᱚ ᱟᱵᱚᱣᱟᱜ ᱠᱟᱛᱷᱟ ᱠᱚ ᱫᱷᱟᱹᱨᱛᱤ ᱯᱩᱨᱤ ᱨᱮ ᱥᱮᱱ ᱟᱠᱟᱱ ᱛᱟᱵᱚᱱᱟ᱾ ᱟᱨ ᱱᱚᱜᱼᱚᱭ ᱟᱵᱚ ᱯᱩᱱ ᱠᱚᱬ ᱨᱮ, ᱡᱮᱢᱚᱱ ᱡᱷᱟᱲᱠᱷᱚᱸᱰ ᱨᱮ, ᱩᱲᱤᱥᱥᱟ ᱨᱮ, ᱵᱮᱝᱜᱚᱞ ᱨᱮ, ᱟᱥᱟᱢ ᱨᱮ ᱱᱚᱜᱼᱚ ᱱᱚᱣᱟ ᱚᱱᱚᱞᱤᱭᱟᱹ ᱜᱟᱶᱛᱟ ᱫᱚᱭ ᱩᱰᱟᱹᱣ ᱵᱟᱲᱟᱭ ᱠᱟᱱᱟ, ᱥᱩᱫᱷᱩ ᱱᱚᱣᱟ ᱚᱞ ᱦᱚᱛᱮᱡ ᱛᱮᱜᱮ᱾ ᱟᱨ ᱚᱱᱟᱨᱮ ᱟᱵᱚᱨᱮᱱ ᱱᱚᱜᱼᱚᱭ ᱡᱟᱦᱟᱸᱭ ᱠᱚ, ᱦᱚᱞᱟ ᱦᱚᱸ ᱟᱹᱰᱤ ᱱᱟᱯᱟᱭ ᱱᱟᱯᱟᱭ ᱢᱟᱨᱟᱝ ᱢᱟᱨᱟᱝ ᱚᱱᱚᱞᱤᱭᱟᱹ ᱠᱚ ᱟᱵᱚᱣᱟᱜ ᱠᱟᱛᱷᱟ ᱠᱚ ᱜᱟᱜ ᱜᱟᱵᱟᱱ ᱠᱟᱛᱮᱫ ᱠᱚ ᱞᱟᱹᱭᱟᱫ ᱵᱚᱱᱟ ᱥᱮᱠᱚ ᱞᱟᱹᱭ ᱟᱸᱡᱚᱢᱟᱫ ᱵᱚᱱᱟ ᱪᱮᱫ ᱞᱮᱠᱟᱛᱮ ᱟᱵᱚ ᱵᱚᱱ ᱞᱟᱦᱟᱜᱼᱟ᱾ ᱛᱟᱦᱚᱞᱮ ᱱᱤᱛᱚᱜ ᱫᱚ ᱤᱧᱟᱹᱜ ᱠᱟᱛᱷᱟ ᱨᱤᱧ ᱦᱮᱡ ᱞᱮᱱᱤᱡ ᱜᱮ, ᱠᱷᱟᱴᱚ ᱢᱟᱪᱷᱟ ᱛᱮᱠᱚ ᱞᱟᱹᱭ ᱠᱟᱣᱫᱤᱧᱟ᱾ ᱛᱟᱦᱚᱞᱮ ᱤᱧ ᱫᱚ ᱱᱤᱛᱚᱜ ᱫᱚ ᱥᱮᱨᱮᱧ ᱟᱠᱟᱨ ᱛᱮᱜᱮ ᱟᱨ ᱟᱵᱚᱨᱮᱱ ᱡᱟᱦᱟᱸᱭ ᱢᱟᱨᱟᱝ ᱦᱚᱲ ᱠᱚ, ᱩᱱᱠᱩ ᱠᱚᱴᱷᱮᱱ ᱜᱤᱧ ᱪᱮᱫ ᱟᱠᱟᱫᱼᱟ᱾ ᱚᱱᱟᱜᱮ ᱟᱯᱮ ᱛᱟᱞᱟᱨᱮ ᱱᱤᱛᱚᱜ ᱫᱩᱧ ᱥᱚᱫᱚᱨ ᱞᱮᱜᱮ ᱨᱟᱦᱟ ᱠᱟᱛᱮᱫ᱾ ᱤᱧ ᱫᱚ ᱥᱮᱨᱮᱧ ᱨᱩᱥᱤᱠᱟ ᱫᱚ ᱵᱟᱝ ᱠᱟᱹᱱᱟᱹᱧ, ᱦᱮᱸ, ᱡᱮᱦᱮᱛᱩ ᱱᱚᱰᱮᱧ ᱦᱮᱡ ᱟᱠᱟᱱᱟ ᱟᱨ ᱱᱚᱣᱟ ᱠᱤᱥ ᱨᱮᱱᱟᱜ ᱠᱟᱛᱷᱟ ᱟᱵᱚᱭᱤᱡ ᱡᱟᱦᱟᱸᱭ ᱞᱟᱹᱭ ᱠᱮᱫᱮᱭᱟ ᱡᱚᱫᱩᱢᱩᱱᱤ ᱵᱮᱥᱨᱟ ᱴᱷᱮᱱᱤᱧ ᱟᱸᱡᱚᱢ ᱞᱮᱫᱟ ᱟᱨ ᱠᱟᱫᱚᱭ ᱵᱟᱹᱵᱩᱣᱟᱜ ᱠᱟᱛᱷᱟ ᱦᱚᱸᱧ ᱟᱸᱡᱚᱢ ᱞᱮᱫᱟ᱾ ᱟᱨ ᱱᱚᱜᱼᱚᱭ ᱱᱩᱱᱟᱹᱜ ᱦᱚᱲ ᱯᱮ ᱡᱟᱣᱨᱟ ᱟᱠᱟᱱᱟ, ᱟᱫᱚ ᱱᱚᱰᱮ ᱫᱚ ᱚᱱᱚᱬᱦᱮ ᱠᱷᱟᱹᱞᱤ ᱠᱚ ᱞᱟᱹᱭ ᱠᱮᱭᱟ, ᱚᱱᱟ ᱦᱚᱛᱮᱡ ᱛᱮᱜᱮ ᱤᱧ ᱦᱚᱸ ᱠᱟᱹᱴᱤᱡ ᱤᱧ ᱨᱟᱦᱟᱣᱟᱜ ᱜᱮ᱾ ᱥᱮᱫᱟᱭ ᱡᱩᱜᱽ ᱨᱮᱦᱚᱸ, ᱟᱹᱠᱤᱞ ᱡᱩᱜᱽ ᱨᱮᱦᱚᱸ, ᱚᱞ ᱫᱚ ᱛᱟᱵᱚᱱ ᱵᱚᱭᱦᱟ ᱛᱟᱦᱮᱸ ᱠᱟᱱ ᱫᱚ᱾ ᱚᱞ ᱫᱚ ᱛᱟᱵᱚᱱ ᱵᱚᱭᱦᱟ ᱛᱟᱦᱮᱸ ᱠᱟᱱ ᱫᱚ᱾ ᱵᱟᱹᱭᱨᱤ ᱞᱟᱹᱲᱦᱟᱹᱭ ᱨᱮᱵᱚᱱ ᱦᱟᱨᱟᱣᱮᱱ ᱛᱮ ᱵᱚᱭᱦᱟ, ᱵᱩᱨᱩ ᱠᱷᱚᱸᱜᱚᱨ ᱨᱮᱵᱚᱱ ᱪᱩᱠᱩ ᱞᱮᱱ ᱫᱚ᱾ ᱵᱩᱨᱩ ᱠᱷᱚᱸᱜᱚᱨ ᱨᱮᱵᱚᱱ ᱪᱩᱠᱩ ᱞᱮᱱ ᱫᱚ᱾ ᱚᱞ ᱚᱠᱚᱭ ᱪᱟᱨᱪᱟᱭ, ᱵᱤᱨᱫᱟᱹ ᱚᱠᱚᱭ ᱫᱤᱥᱟᱹᱭ, ᱡᱤᱣᱤ ᱡᱟᱹᱛᱤ ᱵᱚᱛᱚᱨ ᱟᱹᱰᱤ ᱢᱟᱨᱟᱝ, ᱡᱤᱣᱤ ᱡᱟᱹᱛᱤ ᱟᱹᱰᱤ ᱵᱚᱛᱚᱨ, ᱟᱹᱰᱤ ᱢᱟᱨᱟᱝ᱾ ᱚᱞ ᱦᱤᱲᱤᱧ ᱮᱱᱟ, ᱠᱟᱛᱷᱟ ᱛᱟᱦᱮᱸᱭᱮᱱᱟ᱾ ᱚᱞ ᱢᱮᱱᱛᱮ ᱨᱚᱲ ᱫᱚ ᱢᱮᱱᱟᱜ ᱜᱮᱭᱟ᱾ ᱚᱞ ᱢᱮᱱᱛᱮ ᱨᱚᱲ ᱫᱚ ᱢᱮᱱᱟᱜ ᱜᱮᱭᱟ᱾ ᱡᱩᱜᱽ ᱥᱮᱴᱮᱨᱮᱱᱟ, ᱫᱤᱥᱚᱢ ᱯᱷᱩᱨᱜᱟᱹᱞᱮᱱᱟ᱾ ᱥᱟᱱᱟᱢ ᱡᱟᱹᱛᱤ ᱦᱚᱲ ᱵᱚᱱ ᱮᱵᱷᱮᱱᱮᱱᱟ᱾ ᱥᱟᱱᱟᱢ ᱡᱟᱹᱛᱤ ᱦᱚᱲ ᱵᱚᱱ ᱮᱵᱷᱮᱱᱮᱱᱟ᱾ ᱚᱞ ᱫᱮᱵᱚᱱ ᱪᱟᱨᱪᱟᱭ, ᱵᱤᱨᱫᱟᱹ ᱫᱮᱵᱚᱱ ᱫᱤᱥᱟᱹᱭ᱾ ᱧᱩᱛ ᱡᱤᱣᱤ ᱵᱚᱭᱦᱟ ᱫᱮᱵᱚᱱ ᱢᱟᱨᱥᱟᱞ᱾ ᱧᱩᱛ ᱡᱤᱣᱤ ᱵᱚᱭᱦᱟ ᱫᱮᱵᱚᱱ ᱢᱟᱨᱥᱟᱞ᱾ ᱚᱞ ᱯᱟᱲᱦᱟᱣ ᱵᱤᱱᱟᱹ, ᱜᱩᱱ ᱵᱤᱨᱤᱫᱟᱹ ᱵᱤᱱᱟᱹ, ᱵᱟᱵᱚᱱ ᱨᱟᱠᱟᱵ ᱵᱚᱭᱦᱟ, ᱵᱟᱵᱚᱱ ᱥᱮᱬᱟ, ᱵᱟᱵᱚᱱ ᱨᱟᱠᱟᱵ ᱵᱚᱭᱦᱟ, ᱵᱟᱵᱚᱱ ᱥᱮᱬᱟ᱾ ᱥᱮᱫᱟᱭ ᱡᱩᱜᱽ ᱨᱮᱦᱚᱸ, ᱟᱹᱠᱤᱞ ᱡᱩᱜᱽ ᱨᱮᱦᱚᱸ, ᱚᱞ ᱫᱚ ᱛᱟᱵᱚᱱ ᱵᱚᱭᱦᱟ ᱛᱟᱦᱮᱸ ᱠᱟᱱᱟ ᱫᱚ᱾ ᱚᱞ ᱫᱚ ᱛᱟᱵᱚᱱ ᱵᱚᱭᱦᱟ ᱛᱟᱦᱮᱸ ᱠᱟᱱᱟ ᱫᱚ᱾ ᱚᱞ ᱫᱚ ᱛᱟᱵᱚᱱ ᱵᱚᱭᱦᱟ ᱛᱟᱦᱮᱸ ᱠᱟᱱᱟ ᱫᱚ᱾ ᱢᱩᱪᱟᱹᱫ ᱨᱮ ᱟᱨ ᱢᱤᱫᱴᱟᱝ ᱠᱟᱛᱷᱟᱧ ᱞᱟᱹᱭ ᱞᱮᱜᱮ᱾ ᱤᱧ ᱡᱟᱦᱟᱸᱭ ᱯᱮ ᱧᱮᱞᱤᱧ ᱠᱟᱱᱟ, ᱤᱧ ᱫᱚ ᱤᱧᱨᱮᱱ ᱜᱤᱫᱽᱨᱟᱹ ᱡᱚᱠᱷᱚᱱ 5-4 ᱨᱮᱠᱤᱱ ᱯᱟᱲᱦᱟᱜᱼᱟ, ᱩᱱᱠᱤᱱ ᱯᱟᱲᱦᱟᱣ ᱯᱟᱲᱦᱟᱣ ᱠᱟᱛᱮᱫ ᱜᱮ, ᱩᱱᱠᱤᱱ ᱡᱚᱠᱷᱚᱱ ᱠᱤᱱ ᱯᱟᱲᱦᱟᱜᱼᱟ, ᱤᱧ ᱦᱚᱸ ᱩᱱᱜᱮ ᱚᱞ ᱪᱤᱠᱤᱧ ᱥᱮᱬᱟ ᱟᱠᱟᱫᱼᱟ᱾ ᱟᱨ ᱚᱞ ᱪᱤᱠᱤ ᱥᱮᱬᱟ ᱠᱟᱛᱮᱫ ᱚᱱᱚᱞᱤᱭᱟᱹ ᱦᱚᱸᱧ ᱵᱮᱱᱟᱣ ᱠᱟᱱᱟ, ᱢᱟᱪᱮᱛᱟᱹᱱᱤᱧ ᱵᱮᱱᱟᱣ ᱠᱟᱱᱟ᱾ ᱟᱨ ᱱᱚᱜᱼᱚᱭ ᱱᱤᱛᱚᱜ ᱟᱯᱮ ᱥᱟᱢᱟᱝ ᱨᱤᱧ ᱥᱮᱨᱮᱧ ᱠᱮᱫᱟ, ᱵᱟᱹᱧ ᱵᱟᱲᱟᱭᱟ ᱪᱮᱫ ᱞᱮᱠᱟᱧ ᱥᱮᱨᱮᱧ ᱠᱟᱫᱟ᱾ ᱡᱟᱭᱦᱳᱠ, ᱤᱧᱟᱹᱜ ᱱᱮᱦᱚᱨ ᱫᱚ ᱤᱧ ᱞᱮᱠᱟᱱ ᱠᱚ ᱟᱨᱦᱚᱸ ᱡᱟᱦᱟᱸᱭ ᱠᱚ ᱢᱟᱹᱭ ᱠᱚ ᱢᱮᱱᱟᱜ ᱯᱮᱭᱟ, ᱟᱨ ᱠᱩᱲᱤ ᱦᱚᱯᱚᱱ ᱴᱷᱮᱱ ᱫᱚ ᱱᱩᱱᱟᱹᱜ ᱫᱟᱲᱮ ᱢᱮᱱᱟᱜᱼᱟ, ᱟᱢ ᱡᱟᱦᱟᱸ ᱞᱮᱠᱟᱢ ᱢᱚᱱᱮᱭᱟ ᱚᱱᱠᱟ ᱟᱢᱮᱢ ᱛᱮᱭᱟᱨ ᱫᱟᱲᱮᱭᱟᱜᱼᱟ᱾ ᱪᱮᱫᱟᱜ ᱵᱟᱝᱢᱟ ᱟᱵᱚ ᱫᱚ ᱜᱷᱟᱨᱚᱸᱡᱽ ᱨᱮᱱ ᱟᱹᱰᱤ ᱢᱟᱨᱟᱝ ᱫᱟᱹᱭᱵᱷᱟᱨ ᱦᱮᱱᱟᱜ ᱛᱟᱵᱚᱱᱟ ᱟᱵᱚᱣᱟᱜ᱾ ᱚᱱᱟᱛᱮ ᱤᱧ ᱫᱚ ᱢᱟᱹᱭ ᱠᱚᱴᱷᱮᱱ, ᱫᱟᱹᱭ ᱠᱚᱴᱷᱮᱱ ᱚᱱᱟᱜᱮ ᱱᱮᱦᱚᱨ ᱞᱟᱹᱭ ᱠᱟᱛᱮᱫ ᱛᱮᱦᱮᱧᱟᱜ ᱟᱠᱷᱲᱟ ᱟᱨᱦᱚᱸ ᱥᱟᱱᱟᱢ ᱠᱚᱴᱷᱮᱱ ᱤᱧᱟᱹᱜ ᱢᱟᱨᱟᱝ ᱠᱚᱫᱚ ᱢᱟᱨᱟᱝ ᱞᱮᱠᱟ, ᱦᱩᱰᱤᱧ ᱠᱚᱫᱚ ᱦᱩᱰᱤᱧ ᱞᱮᱠᱟ ᱪᱟᱞ ᱠᱟᱛᱮᱫ ᱤᱧᱟᱹᱜ ᱠᱟᱛᱷᱟᱧ ᱢᱩᱪᱟᱹᱫ ᱮᱫᱟ᱾ ᱡᱚᱦᱟᱨ ᱜᱮ᱾ ᱟᱭᱢᱟ ᱥᱟᱨᱦᱟᱣ᱾